ᱡᱚᱦᱟᱨ, ᱟᱹᱞᱤᱧ ᱜᱮ ᱥᱚᱨᱳᱡᱚᱱᱤ ᱢᱩᱨᱢᱩ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱹᱰᱤ ᱫᱤᱱ ᱯᱚᱨᱮ ᱵᱚᱱ ᱨᱚᱯᱚᱲ ᱠᱟᱱᱟ᱾ ᱪᱤᱠᱟᱹᱛᱮ ᱵᱷᱤᱰᱤᱭᱳ ᱵᱮᱱᱟᱣ ᱞᱟᱹᱜᱤᱫ ᱛᱮᱦᱚᱸ ᱪᱮᱫ ᱤᱧ ᱢᱮᱱᱟ, ᱨᱤᱪᱟᱨᱡᱽ ᱜᱮᱛᱤᱧ ᱵᱟᱭ ᱛᱟᱦᱮᱱ ᱠᱟᱱᱟ᱾ ᱮᱱᱠᱷᱟᱱ ᱨᱤᱪᱟᱨᱡᱽ ᱵᱟᱝᱠᱷᱟᱱ ᱪᱮᱫ ᱞᱮᱠᱟᱛᱤᱧ ᱵᱷᱤᱰᱤᱭᱳᱧ ᱟᱯᱞᱳᱰᱟ? ᱵᱟᱹᱧ ᱵᱮᱱᱟᱣ ᱫᱟᱲᱮᱭᱟᱜᱼᱟ᱾ ᱨᱤᱪᱟᱨᱡᱽ ᱩᱱᱟᱹᱜ ᱠᱚᱢ ᱥᱮ ᱠᱚᱢ 4 ᱢᱟᱹᱦᱱᱟᱹ ᱠᱚᱱᱴᱤᱱᱤᱭᱩ ᱵᱟᱞᱮ ᱨᱤᱪᱟᱨᱡᱽ ᱫᱟᱲᱮᱭᱟᱜᱼᱟ, ᱤᱧ ᱵᱟᱹᱧ ᱫᱟᱲᱮᱭᱟᱜᱼᱟ᱾ ᱟᱫᱚ ᱚᱱᱟ ᱠᱷᱟᱹᱛᱤᱨ ᱛᱮ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ, ᱵᱟᱹᱧ ᱰᱟᱞᱟᱣ ᱫᱟᱲᱮᱭᱟᱜᱼᱟ᱾ ᱯᱚᱨᱤᱥᱛᱷᱤᱛᱤ ᱟᱨ ᱠᱟᱹᱢᱤ ᱠᱚ ᱟᱹᱰᱤ ᱵᱤᱡᱤ ᱨᱤᱧ ᱛᱟᱦᱮᱸ ᱠᱟᱱᱟ, ᱥᱚᱢᱚᱭ ᱜᱮ ᱵᱟᱹᱧ ᱧᱟᱢ ᱫᱟᱲᱮᱭᱟᱜᱼᱟ, ᱵᱟᱹᱧ ᱚᱰᱚᱠ ᱫᱟᱲᱮᱭᱟᱜᱼᱟ ᱵᱷᱤᱰᱤᱭᱳ ᱵᱮᱱᱟᱣ ᱞᱟᱹᱜᱤᱫ ᱛᱮ᱾ ᱟᱨ ᱚᱱᱟ ᱞᱟᱹᱜᱤᱫ ᱛᱮ ᱛᱮᱦᱮᱧ ᱦᱩᱰᱤᱧ ᱫᱷᱟᱨᱟ ᱵᱷᱤᱰᱤᱭᱳᱧ ᱟᱹᱜᱩ ᱟᱠᱟᱫᱼᱟ᱾ ᱛᱮᱦᱮᱧ ᱠᱷᱚᱱᱤᱧ ᱪᱮᱥᱴᱟᱭᱮᱫᱼᱟ ᱡᱮ ᱠᱚᱱᱴᱤᱱᱤᱭᱩ ᱰᱟᱞᱟᱣ ᱞᱟᱹᱜᱤᱫ ᱛᱮ᱾ ᱟᱫᱚ ᱪᱮᱫ ᱪᱤᱠᱟᱹᱜ ᱠᱟᱱᱟ ᱵᱟᱹᱧ ᱢᱮᱱ ᱫᱟᱲᱮᱭᱟᱜ ᱠᱟᱱᱟ ᱢᱟᱲᱟᱝ ᱥᱮᱫ᱾ ᱟᱫᱚ ᱛᱮᱦᱮᱧ ᱵᱟᱲᱜᱮ ᱥᱮᱫ ᱞᱤᱧ ᱚᱰᱚᱠ ᱧᱚᱜ ᱟᱠᱟᱱᱟ ᱫᱟᱬᱟ ᱵᱟᱲᱟ᱾ ᱚᱱᱛᱮ ᱨᱮ ᱯᱩᱥᱤ ᱢᱮᱱᱟᱭᱟ, ᱯᱩᱥᱤ ᱵᱚᱱ ᱧᱮᱞᱮᱭᱟ ᱱᱟᱦᱟᱜ᱾ ᱱᱩᱭ ᱛᱚᱨᱟ ᱯᱩᱥᱤ ᱠᱚᱭᱚᱜ ᱵᱟᱲᱟᱭᱮᱫ ᱠᱚᱣᱟᱭ ᱯᱤᱯᱤᱲᱤᱭᱟᱹᱝ ᱠᱚ᱾ ᱜᱩᱱᱤ, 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 ᱜᱩᱱᱤ᱾ ᱜᱩᱱᱤ, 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 ᱜᱩᱱᱤ᱾ ᱩᱱᱤ ᱦᱤᱡᱩᱜ ᱠᱟᱱᱟᱭ, ᱯᱩᱥᱤ, ᱯᱩᱥᱤ, ᱯᱩᱥᱤ ᱦᱤᱡᱩᱜ ᱠᱟᱱᱟᱭ᱾ ᱟᱹᱞᱤᱧ ᱥᱩᱨ ᱨᱮ ᱦᱤᱡᱩᱜ ᱠᱟᱱᱟᱭ᱾ ᱱᱩᱭ ᱛᱟᱨᱟᱭ ᱥᱮᱴᱮᱨᱮᱱᱟ᱾ ᱱᱩᱭ ᱛᱟᱨᱟᱭ ᱥᱮᱴᱮᱨᱮᱱᱟ᱾ ᱦᱮᱡ ᱮᱱᱟᱢ, ᱫᱩᱲᱩᱵ ᱮᱱᱟᱢ᱾ ᱫᱩᱲᱩᱵ ᱦᱟᱛᱟᱲᱚᱜ ᱢᱮ, ᱦᱳᱭ, ᱦᱮᱸ ᱪᱮ᱾ ᱤᱧ ᱵᱟᱨᱦᱮ ᱥᱮᱫ ᱤᱧ ᱚᱰᱚᱠᱮᱱ ᱠᱷᱟᱱ ᱯᱩᱥᱤ ᱦᱚᱸ ᱚᱱᱛᱮ ᱵᱟᱨᱦᱮ ᱨᱮ ᱦᱤᱡᱩᱜ ᱠᱟᱱᱟᱭ᱾ ᱦᱟᱹᱱᱤ ᱛᱟᱨᱟ ᱪᱮᱛᱟᱱ ᱨᱮ᱾ ᱚᱠᱟ ᱥᱮᱫ ᱨᱮ ᱫᱮᱠᱷᱟᱣ ᱩᱱᱤ? ᱵᱟᱭ ᱧᱮᱞ ᱫᱷᱟᱨᱟᱜ ᱠᱟᱱᱟ᱾ ᱦᱟᱯᱮ ᱚᱠᱟ ᱞᱮᱠᱟᱧ ᱫᱮᱠᱷᱟᱣ ᱟᱯᱮᱭᱟ᱾ ᱩᱱᱤ ᱛᱟᱨᱟ, ᱦᱟᱹᱱᱤ ᱪᱟᱞᱟᱜ ᱠᱟᱱᱟᱭ᱾ ᱪᱮᱛᱟᱱ ᱪᱮᱛᱟᱱ ᱛᱮ ᱪᱟᱞᱟᱜ ᱠᱟᱱᱟᱭ, ᱯᱟᱸᱡᱟᱧ ᱠᱟᱱᱟᱭ᱾ ᱤᱧᱟᱹᱜ ᱟᱲᱟᱝ ᱮ ᱟᱸᱡᱚᱢᱮᱫᱼᱟ ᱡᱟᱦᱟᱸ ᱥᱮᱫ᱾ ᱩᱱᱤ, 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 ᱩᱱᱤ᱾ ᱦᱤᱡᱩᱜ ᱢᱮ ᱫᱮᱞᱟ᱾ ᱦᱟᱹᱱᱤ ᱛᱟᱨᱟ ᱪᱮᱛᱟᱱ ᱛᱮ ᱪᱟᱞᱟᱜ ᱠᱟᱱᱟ, ᱩᱱᱤ ᱛᱟᱨᱟ᱾ ᱩᱱᱤ ᱛᱟᱨᱟ᱾ ᱤᱧ ᱡᱟᱦᱟᱸ ᱨᱤᱧ ᱛᱤᱸᱜᱩᱱ ᱠᱟᱱᱟ, ᱚᱸᱰᱮ ᱜᱮ᱾ ᱟᱨ ᱱᱤᱛᱚᱜ ᱫᱚ ᱚᱲᱟᱜ ᱨᱮᱫᱚ ᱯᱮ ᱦᱚᱲ ᱜᱮ ᱢᱮᱱᱟᱜ ᱞᱮᱭᱟ ᱱᱟᱦᱟᱜ, ᱵᱮᱴᱟ, ᱤᱧ ᱟᱨ ᱵᱤᱴᱤ᱾ ᱟᱨ ᱵᱮᱴᱟ ᱵᱟᱵᱟ ᱫᱚ ᱛᱟᱵᱚᱱᱮ ᱪᱟᱞᱟᱣ ᱟᱠᱟᱱᱟ, ᱩᱱᱤ ᱫᱚ ᱞᱳᱠᱟᱞ ᱠᱚᱨᱮ ᱜᱮ᱾ ᱟᱫᱚ ᱚᱲᱟᱜ ᱨᱮᱫᱚ ᱵᱟᱭ ᱛᱟᱦᱮᱱ ᱠᱟᱱᱟ, ᱠᱤᱪᱷᱩ ᱥᱟᱺᱜᱤᱧ ᱧᱚᱜ ᱨᱮ ᱦᱮᱱᱟᱭ ᱫᱚ᱾ ᱢᱮᱱᱠᱷᱟᱱ ᱥᱚᱯᱛᱟᱦᱚ ᱨᱮ ᱢᱤᱫ ᱫᱷᱟᱣ ᱜᱟᱱᱮ ᱦᱤᱡᱩᱜᱼᱟ, ᱟᱨ ᱵᱟᱠᱷᱟᱡ ᱫᱚ ᱢᱟᱹᱦᱱᱟᱹ ᱨᱮ ᱢᱤᱫ ᱫᱷᱟᱣ ᱵᱟᱨ ᱫᱷᱟᱣ ᱤᱱᱠᱟᱹ ᱜᱮ ᱦᱤᱡᱩᱜ ᱠᱟᱱᱟᱭ᱾ ᱟᱨ ᱚᱱᱠᱟ ᱫᱚ ᱵᱟᱭ ᱦᱤᱡᱩᱜ ᱠᱟᱱᱟ, ᱵᱟᱭ ᱦᱮᱡ ᱟᱠᱟᱱᱟ ᱱᱟᱦᱟᱜ ᱱᱤᱛᱚᱜ ᱫᱚ᱾ ᱡᱟᱦᱟᱱᱟᱜ ᱠᱚᱫᱚ ᱞᱟᱹᱠᱛᱤ ᱯᱟᱲᱟᱜ ᱠᱷᱟᱱ ᱞᱮ ᱮᱢ ᱜᱚᱫ ᱠᱟᱜ ᱠᱟᱱᱟ, ᱦᱚᱲ ᱠᱚᱴᱷᱮᱱ ᱞᱮ ᱵᱷᱮᱡᱟ ᱠᱟᱜ ᱠᱟᱱᱟ, ᱡᱟᱦᱟᱸᱭ ᱠᱚ ᱟᱡ ᱨᱮᱱ ᱡᱚᱴᱟᱣ ᱠᱚᱠᱚ ᱦᱤᱡᱩᱜ ᱠᱟᱱᱟ, ᱩᱱᱠᱩ ᱠᱚᱴᱷᱮᱱ ᱞᱮ ᱮᱢ ᱜᱚᱫ ᱠᱟᱜ ᱠᱟᱱᱟ᱾ ᱟᱨ ᱱᱤᱛᱚᱜ ᱫᱚ ᱱᱟᱦᱟᱜ ᱩᱱᱤ ᱫᱚ ᱚᱲᱟᱜ ᱨᱮᱫᱚ ᱵᱟᱹᱱᱩᱜ ᱮᱭᱟ ᱱᱟᱦᱟᱜ, ᱯᱮ ᱦᱚᱲ ᱜᱮ ᱦᱮᱱᱟᱜ ᱞᱮᱭᱟ᱾ ᱟᱨ ᱵᱮᱴᱟ ᱛᱟᱹᱠᱤᱱ ᱢᱟᱠᱤᱱ ᱞᱟᱡᱟᱜ ᱠᱟᱱᱟ, ᱢᱮᱱᱟ, "ᱱᱤᱛᱚᱜ ᱠᱷᱚᱱ ᱤᱧ ᱫᱚ ᱟᱞᱚᱢ ᱫᱮᱠᱷᱟᱣᱤᱧᱟ ᱪᱮᱦᱨᱟ ᱨᱮᱫᱚ᱾" ᱟᱫᱚ ᱚᱱᱟᱛᱮ ᱱᱟᱦᱟᱜ ᱵᱮᱴᱟ ᱫᱚ ᱥᱟᱭᱤᱰ ᱥᱮᱫ ᱨᱮ ᱦᱮᱱᱟᱭᱟ᱾ ᱵᱟᱹᱧ ᱫᱮᱠᱷᱟᱣᱮ ᱠᱟᱱᱟ ᱱᱟᱦᱟᱜ, ᱢᱮᱱᱟᱭ, "ᱛᱟᱭᱚᱢ ᱛᱤᱧ ᱫᱮᱠᱷᱟᱜᱼᱟ ᱤᱧ ᱫᱚᱭ", ᱢᱮᱱᱮᱫᱼᱟ᱾ ᱟᱨ ᱵᱤᱴᱤ ᱦᱚᱸ ᱱᱤᱛᱚᱜ ᱫᱚ ᱦᱟᱯᱮ ᱞᱟᱡᱟᱣ ᱜᱤᱧ ᱵᱩᱡᱷᱟᱹᱣᱮᱫᱼᱟᱭ ᱢᱮᱱᱮᱫᱼᱟ, ᱤᱧ ᱦᱚᱸ ᱟᱞᱚᱢ ᱫᱮᱠᱷᱟᱣᱤᱧᱟᱭ ᱢᱮᱱᱮᱫᱼᱟ᱾ ᱤᱱᱟᱹᱠᱷᱟᱱ ᱤᱧ ᱥᱩᱢᱩᱝ ᱜᱮ ᱱᱟᱦᱟᱜ ᱱᱤᱛᱚᱜ ᱫᱚᱯᱮ ᱧᱮᱞ ᱫᱟᱲᱮᱭᱟᱹᱧᱟ᱾ ᱚᱱᱠᱟᱱ ᱯᱚᱨᱤᱥᱛᱷᱤᱛᱤ ᱱᱤᱭᱟᱹ ᱫᱷᱟᱣ ᱦᱮᱡ ᱮᱱᱟ, ᱢᱟᱱᱮ ᱪᱮᱫ ᱞᱮᱠᱟ, ᱱᱤᱛᱚᱜ ᱪᱮᱫ ᱮᱢ ᱡᱚᱢᱟ, ᱫᱷᱤᱱᱟᱹᱝ ᱪᱮᱫ ᱮᱢ ᱡᱚᱢᱟ, ᱚᱱᱟ ᱨᱮᱱᱟᱜ ᱪᱤᱱᱛᱟ ᱩᱭᱦᱟᱹᱨ ᱯᱟᱲᱟᱜ ᱠᱟᱱᱟ ᱛᱟᱦᱮᱱ, ᱚᱱᱠᱟ ᱯᱚᱨᱤᱥᱛᱷᱤᱛᱤ ᱦᱮᱡ ᱞᱮᱱᱟ᱾ ᱚᱱᱟ ᱞᱟᱹᱜᱤᱫ ᱛᱮ ᱨᱤᱪᱟᱨᱡᱽ ᱦᱚᱸ ᱵᱟᱞᱮ ᱫᱟᱲᱮᱭᱟᱜᱼᱟ᱾ ᱟᱹᱰᱤ ᱢᱩᱥᱠᱤᱞ ᱛᱮ ᱱᱤᱭᱟᱹ ᱫᱷᱟᱣ 2023 ᱯᱟᱨᱚᱢᱮᱱᱟ, ᱟᱨ ᱱᱚᱜᱼᱚᱭ 24 ᱦᱚᱸ ᱵᱚᱞᱚ ᱥᱮᱴᱮᱨᱮᱱᱟ, ᱞᱮᱵᱮᱫ ᱮᱱᱟ᱾ ᱟᱫᱚ ᱱᱤᱛᱚᱜ ᱞᱤᱧ ᱪᱮᱥᱴᱟᱭᱮᱫᱼᱟ ᱱᱟᱦᱟᱜ ᱠᱤᱪᱷᱤ ᱡᱮ ᱠᱚᱱᱴᱤᱱᱤᱭᱩ ᱫᱷᱟᱨᱟ ᱵᱷᱤᱰᱤᱭᱳ ᱰᱟᱞᱟᱣ ᱞᱟᱹᱜᱤᱫ ᱛᱮ᱾ ᱟᱨ ᱟᱯᱮ ᱠᱚᱣᱟᱜ ᱥᱟᱯᱳᱨᱴ ᱡᱩᱫᱤ ᱯᱮ ᱮᱢᱟᱞᱤᱧᱟ, ᱮᱱᱠᱷᱟᱱ ᱦᱟᱸᱜ ᱱᱤᱦᱟᱹᱛ ᱜᱮ ᱢᱟᱲᱟᱝ ᱥᱮᱫ ᱦᱚᱸ ᱟᱨᱦᱚᱸ ᱵᱷᱤᱰᱤᱭᱳ ᱰᱟᱞᱟᱣ ᱟᱠᱟ ᱜᱮᱞᱤᱧ ᱛᱟᱦᱮᱱᱟ᱾ ᱟᱨ ᱟᱹᱞᱤᱧᱟᱜ ᱠᱳᱥᱤᱥ ᱢᱮᱱᱟᱜᱼᱟ ᱡᱮ ᱰᱮᱞᱤ ᱜᱮ ᱵᱷᱤᱰᱤᱭᱳ ᱟᱯᱞᱳᱰ ᱞᱟᱹᱜᱤᱫ ᱛᱮ᱾ ᱟᱫᱚ ᱪᱮᱫ ᱪᱤᱠᱟᱹᱜ ᱠᱟᱱᱟ, ᱯᱚᱨᱤᱥᱛᱷᱤᱛᱤ ᱜᱮ ᱚᱱᱠᱟ ᱦᱤᱡᱩᱜ ᱠᱟᱱᱟ ᱡᱮ ᱨᱤᱪᱟᱨᱡᱽ ᱜᱮ ᱵᱟᱹᱞᱤᱧ ᱫᱟᱲᱮᱭᱟᱜ ᱠᱟᱱᱟ᱾ ᱢᱮᱱ ᱡᱤᱱᱤᱥ ᱦᱩᱭᱩᱜ ᱠᱟᱱᱟ ᱯᱩᱭᱥᱟᱹ, ᱯᱩᱭᱥᱟᱹ ᱵᱟᱝᱠᱷᱟᱱ ᱨᱤᱪᱟᱨᱡᱽ ᱵᱟᱢ ᱫᱟᱲᱮᱭᱟᱜᱼᱟ᱾ ᱟᱨ ᱱᱚᱛᱮ ᱵᱮᱴᱟ ᱟᱨ ᱵᱤᱴᱤ ᱛᱟᱹᱠᱤᱱᱟᱜ ᱯᱟᱲᱦᱟᱣ ᱦᱚᱸ ᱠᱟᱹᱴᱤᱡ ᱚᱱᱛᱮ ᱯᱩᱭᱥᱟᱹᱭ ᱚᱨ ᱧᱚᱜᱮᱜᱼᱟ ᱥᱮ, ᱤᱱᱟᱹᱠᱷᱟᱱ ᱵᱟᱹᱞᱤᱧ ᱢᱮᱠᱟᱯ ᱫᱟᱲᱮᱭᱟᱜ ᱠᱟᱱᱟ᱾ ᱪᱮᱥᱴᱟᱭᱟᱞᱮ ᱚᱱᱟ ᱞᱟᱹᱜᱤᱫ ᱛᱮ ᱱᱟᱦᱟᱜ ᱱᱤᱛᱚᱜ ᱵᱮᱴᱟ ᱵᱟᱵᱟ ᱛᱟᱵᱚᱱ ᱚᱲᱟᱜ ᱨᱮ ᱵᱟᱹᱱᱩᱜ ᱮᱭᱟ, ᱵᱟᱨᱦᱮ ᱚᱰᱚᱠ ᱟᱠᱟᱱᱟ ᱱᱟᱦᱟᱜ ᱠᱟᱹᱢᱤ ᱛᱮ, ᱡᱚᱛᱚᱣᱟᱜ ᱢᱮᱱᱮᱡᱽ ᱦᱩᱭ ᱫᱟᱲᱮᱭᱟᱜ ᱢᱟ ᱢᱮᱱᱛᱮ᱾ ᱟᱫᱚ ᱚᱱᱟ ᱠᱚᱜᱮ ᱱᱟᱦᱟᱜ ᱪᱮᱥᱴᱟ ᱦᱩᱭᱩᱜ ᱠᱟᱱᱟ ᱪᱮᱫ ᱞᱮᱠᱟᱨᱮ ᱤᱧ ᱵᱷᱤᱰᱤᱭᱳᱧ ᱟᱯᱞᱳᱰᱟ᱾ ᱤᱧ ᱢᱟ ᱢᱮᱱ ᱢᱟ ᱢᱮᱱᱮ ᱠᱚᱱᱴᱤᱱᱤᱭᱩ ᱠᱚ ᱢᱤᱛᱟᱹᱧ ᱠᱟᱱᱟ ᱡᱮ ᱟᱢ ᱵᱷᱤᱰᱤᱭᱳ ᱟᱯᱞᱳᱰ ᱢᱮ, ᱢᱮᱱᱠᱷᱟᱱ ᱤᱧ ᱴᱷᱮᱱ ᱨᱤᱪᱟᱨᱡᱽ ᱜᱮ ᱵᱟᱭ ᱦᱩᱭᱩᱜ ᱠᱟᱱᱟ, ᱮᱱᱠᱷᱟᱱ ᱪᱮᱫ ᱞᱮᱠᱟᱨᱮ ᱵᱷᱤᱰᱤᱭᱳᱧ ᱟᱯᱞᱳᱰᱟ? ᱮᱱᱠᱷᱟᱱ ᱯᱩᱭᱥᱟᱹ ᱵᱮᱜᱚᱨ ᱪᱮᱫ ᱦᱚᱸ ᱵᱟᱭ ᱦᱩᱭᱩᱜ ᱠᱟᱱᱟ᱾ ᱟᱨ ᱮᱠ ᱨᱮ ᱦᱩᱭᱩᱜ ᱠᱟᱱᱟ ᱵᱮᱴᱟ ᱛᱟᱹᱠᱤᱱᱟᱜ ᱯᱟᱲᱦᱟᱣ, ᱟᱹᱠᱤᱱᱟᱜ ᱯᱷᱟᱥᱴ ᱯᱩᱭᱥᱟᱹ ᱫᱚᱨᱠᱟᱨᱚᱜᱼᱟ, ᱩᱥᱠᱮ ᱵᱟᱫᱽ ᱤᱧᱟᱹᱜ ᱨᱮ ᱨᱤᱪᱟᱨᱡᱽ᱾ ᱟᱹᱠᱤᱱᱟᱜ, ᱤᱧᱟᱹᱜ ᱠᱷᱚᱱ ᱟᱨᱡᱮᱱᱴ ᱟᱹᱠᱤᱱᱟᱜ ᱡᱟᱹᱥᱛᱤ ᱡᱚᱨᱩᱨᱤ ᱜᱮᱭᱟ᱾ ᱟᱹᱠᱤᱱ ᱡᱩᱫᱤ ᱴᱷᱤᱠ ᱴᱟᱭᱤᱢ ᱨᱮ ᱯᱩᱭᱥᱟᱹ ᱵᱟᱹᱞᱤᱧ ᱮᱢ ᱫᱟᱲᱮᱭᱟᱠᱤᱱᱟ, ᱤᱱᱟᱹᱠᱷᱟᱱ ᱟᱹᱠᱤᱱᱟᱜ ᱯᱟᱲᱦᱟᱣ ᱨᱩᱠᱟᱹᱜᱼᱟ᱾ ᱚᱱᱟ ᱤᱫᱤ ᱛᱮ ᱱᱟᱦᱟᱜ ᱵᱚᱨᱚᱝ ᱨᱤᱪᱟᱨᱡᱽ ᱵᱟᱞᱮ ᱨᱤᱪᱟᱨᱡᱽ ᱮᱱ ᱨᱮᱦᱚᱸ ᱟᱹᱠᱤᱱ ᱥᱮᱫ ᱢᱟᱱᱮ ᱯᱩᱭᱥᱟᱹ ᱦᱩᱭᱩᱜ ᱢᱟ ᱢᱮᱱᱛᱮ ᱱᱟᱜ, ᱚᱱᱟ ᱞᱟᱹᱜᱤᱫ ᱛᱮ᱾ ᱟᱨ ᱱᱤᱭᱟᱹ ᱫᱷᱟᱣ 2023 ᱟᱹᱰᱤ ᱢᱩᱥᱠᱤᱞ ᱛᱮ ᱯᱟᱨᱚᱢᱮᱱᱟ, ᱚᱱᱟ ᱞᱟᱹᱜᱤᱫ ᱛᱮ ᱵᱷᱤᱰᱤᱭᱳ ᱱᱚᱝᱠᱟ ᱨᱩᱠᱟᱹᱣᱮᱱᱟ, ᱵᱟᱹᱞᱤᱧ ᱟᱯᱞᱳᱰ ᱫᱟᱲᱮᱭᱟᱜᱼᱟ᱾ ᱟᱫᱚ ᱪᱮᱥᱴᱟᱭᱮᱫᱼᱟ ᱱᱟᱦᱟᱜ ᱤᱧ ᱡᱮᱢᱚᱱ ᱛᱮ ᱟᱨᱦᱚᱸ ᱵᱷᱤᱰᱤᱭᱳ ᱟᱹᱜᱩ ᱞᱟᱹᱜᱤᱫ ᱛᱮ᱾ ᱛᱮᱦᱮᱧ ᱫᱚ ᱦᱩᱰᱤᱧ ᱫᱷᱟᱨᱟ ᱵᱷᱤᱰᱤᱭᱳ ᱛᱟᱦᱮᱸ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾